ᱮᱭᱟ ᱢᱟᱭᱟ, ᱯᱚᱠᱷᱮ ᱢᱟᱭᱟ ᱥᱮᱛᱟᱜ ᱯᱟᱭᱟᱨ ᱨᱮ ᱛᱟᱹᱲᱤᱭᱟᱭ ᱛᱤᱭᱳᱜ ᱮᱫ ᱠᱟᱱ᱾ ᱦᱟᱯᱳᱭ, ᱵᱟᱨ ᱯᱷᱩᱲᱩᱜ ᱜᱟᱱ ᱫᱚᱧ ᱠᱷᱚᱭᱮ ᱜᱮᱭᱟ᱾ ᱥᱟᱞᱟ ᱦᱮᱲᱮᱢ ᱛᱟᱭᱟ ᱥᱮ ᱥᱟᱵᱟᱜ ᱛᱟᱭᱟ᱾ ᱦᱟᱯᱮᱧ ᱠᱷᱚᱭ ᱞᱮᱜᱮ᱾ ᱢᱟ, ᱠᱩᱨᱤᱭᱟ ᱠᱚᱠᱷᱮ ᱛᱟᱹᱲᱤ ᱫᱚᱭᱟ᱾ ᱮᱠᱮᱱ ᱰᱮᱠᱪᱤᱢ ᱯᱷᱮᱰ ᱠᱮᱫ ᱫᱚ᱾ ᱵᱟᱭᱜᱟᱱ᱾ ᱤᱧ ᱫᱚᱧ ᱥᱚᱪᱟᱣ ᱟᱠᱟᱫ ᱛᱟᱦᱮᱸᱫ ᱵᱟᱨ ᱯᱷᱩᱲᱩᱜ ᱜᱟᱱᱤᱧ ᱧᱩ ᱛᱚᱨᱟ ᱠᱮᱭᱟ᱾ ᱪᱮᱫ ᱤᱧ ᱞᱟᱹᱭ ᱟᱢᱟ ᱢᱟᱨᱟᱝ ᱫᱟ, ᱩᱱᱠᱩ ᱵᱚᱫᱢᱟᱥ ᱜᱤᱫᱽᱨᱟᱹ ᱢᱮᱱᱟᱜ ᱠᱚᱣᱟ ᱥᱮ, ᱴᱷᱤᱞᱤ ᱠᱚ ᱪᱟᱯᱟᱫ ᱜᱚᱡ ᱠᱟᱜ ᱛᱤᱧᱟ᱾ ᱥᱚᱵ ᱛᱟᱹᱲᱤ ᱢᱟ ᱡᱚᱨᱚ ᱪᱟᱵᱟᱭᱮᱱ᱾ ᱮᱭᱟ, ᱴᱷᱤᱞᱤ ᱫᱚ ᱪᱤᱠᱟ ᱯᱮ ᱵᱚᱜᱚᱡ ᱮᱫᱟ ᱭᱟ? ᱦᱮᱸ ᱵᱟᱝ? ᱦᱮᱸ᱾ ᱮᱭᱟ, ᱧᱩᱭ ᱯᱮ, ᱧᱩ ᱫᱚ ᱢᱟᱱᱟ ᱫᱚ ᱵᱟᱝ ᱠᱟᱱᱟ᱾ ᱦᱮᱸ᱾ ᱟᱫᱚ ᱴᱷᱤᱞᱤ ᱫᱚᱯᱮ ᱵᱚᱜᱚᱡ ᱮᱫ ᱠᱟᱱ ᱫᱚ, ᱚᱠᱟ ᱨᱮᱯᱮ ᱧᱟᱢᱟ? ᱩᱱᱠᱩ ᱵᱟᱹᱵᱩ ᱜᱤᱫᱽᱨᱟᱹ ᱢᱮᱱᱟᱜ ᱠᱚᱣᱟ, ᱟᱹᱰᱤ ᱵᱚᱫᱢᱟᱥ᱾ ᱩᱱᱠᱩ ᱵᱟᱠᱚ ᱧᱟᱢᱟ, ᱛᱟᱣᱟ ᱠᱚ᱾ ᱮ ᱫᱚᱫᱨᱚ, ᱦᱟᱯᱮ ᱯᱮ ᱛᱤᱸᱜᱩ ᱞᱮᱱ ᱥᱮ᱾ ᱪᱤᱠᱟᱹᱭᱮᱱᱟ ᱢᱟᱨᱟᱝᱵᱟ? ᱮᱭᱟ, ᱪᱤᱠᱟ ᱫᱚ ᱵᱟᱭ ᱪᱤᱠᱟᱹᱣ ᱠᱟᱱᱟ᱾ ᱮᱭᱟ, ᱱᱮᱛᱟᱨ ᱢᱟ ᱟᱹᱰᱤ ᱦᱤᱨᱳ ᱦᱮᱱᱰᱥᱚᱢ ᱠᱚᱲᱟ ᱞᱮᱠᱟ ᱜᱮᱢ ᱫᱟᱬᱟ ᱵᱟᱲᱟᱭ ᱠᱟᱱ ᱫᱚᱭᱟ᱾ ᱟᱹᱰᱤ ᱪᱚᱨᱚᱠ ᱪᱤᱠᱟᱹᱲ ᱜᱮᱢ ᱦᱚᱨᱚᱜ ᱵᱟᱲᱟᱭ ᱫᱚ᱾ ᱦᱮᱸ, ᱟᱫᱚ ᱪᱤᱠᱟᱹᱭᱮᱱᱟ? ᱮᱭᱟ, ᱪᱤᱠᱟ ᱫᱚ ᱵᱟᱭ ᱪᱤᱠᱟᱹᱣ ᱠᱟᱱᱟ᱾ ᱟᱫᱚ ᱱᱤᱱᱟᱹᱜ ᱦᱤᱨᱳᱢ ᱫᱟᱬᱟ ᱵᱟᱲᱟᱭ ᱠᱟᱱ ᱫᱚ᱾ ᱮᱭᱟ ᱫᱚᱫᱨᱚ, ᱢᱟᱨᱟᱝ ᱫᱟ ᱫᱚ ᱴᱷᱤᱠ ᱠᱟᱛᱷᱟ ᱜᱮ ᱢᱮᱛᱟᱢ ᱠᱟᱱᱟ᱾ ᱟᱢ ᱵᱟᱵᱟ ᱯᱚᱭᱥᱟ ᱛᱮ ᱛᱤᱱᱟᱹᱜ ᱮᱢ ᱥᱟᱡ ᱥᱩᱡ ᱵᱟᱲᱟᱭᱟ? 1 ᱴᱟᱠᱟ ᱠᱟᱢᱟᱭ ᱵᱟᱹᱱᱩᱜ ᱛᱟᱢᱟ, ᱟᱨ ᱦᱟᱱᱛᱮ ᱱᱟᱛᱮᱢ ᱥᱟᱡ ᱥᱩᱡ ᱵᱟᱲᱟᱭᱟ᱾ ᱟᱫᱚ ᱪᱮᱫ ᱟᱢᱟᱜ ᱯᱚᱭᱥᱟ ᱛᱤᱧ ᱥᱟᱡ ᱥᱩᱡ ᱵᱟᱲᱟᱭ ᱠᱟᱱᱟ? ᱮᱭᱟ ᱫᱚᱫᱨᱚ, ᱟᱹᱞᱤᱧᱟᱜ ᱯᱚᱭᱥᱟ ᱛᱮᱫᱚᱢ ᱥᱟᱡ ᱥᱩᱡ ᱵᱟᱲᱟᱭᱟ? ᱟᱢ ᱵᱟᱵᱟ ᱯᱚᱭᱥᱟ ᱛᱮᱜᱮᱢ ᱥᱟᱡ ᱥᱩᱡ ᱵᱟᱲᱟᱭᱟ᱾ ᱟᱹᱞᱤᱧ ᱫᱚ ᱵᱟᱨ ᱠᱟᱛᱷᱟ ᱞᱤᱧ ᱵᱩᱡᱷᱟᱹᱣᱮᱫ ᱢᱮᱭᱟ᱾ ᱟᱢᱟᱜ ᱴᱷᱤᱞᱤ ᱥᱟᱢᱵᱲᱟᱣ ᱛᱟᱢ, ᱜᱤᱫᱽᱨᱟᱹ ᱨᱚᱡᱽ ᱠᱚ ᱯᱚᱥᱟᱜ ᱮᱫ ᱛᱟᱢ, ᱤᱧᱮ ᱥᱟᱢᱡᱷᱟᱣᱤᱧ ᱠᱟᱱᱟ ᱭᱟ᱾ ᱮᱭᱟ ᱫᱚᱫᱨᱚ, ᱮᱭᱟ ᱠᱚᱠᱷᱤᱭᱚ ᱫᱚ ᱴᱷᱤᱠ ᱠᱟᱛᱷᱟ ᱜᱮ ᱢᱮᱛᱟᱢ ᱠᱟᱱᱟ ᱭᱟ᱾ ᱮᱭᱟ ᱠᱚᱠᱷᱤᱭᱚ ᱫᱚ ᱵᱟᱨ ᱠᱟᱛᱷᱟ ᱵᱩᱡᱷᱟᱹᱣ ᱞᱟᱹᱜᱤᱫ ᱜᱮ ᱢᱮᱛᱟᱣ ᱟᱠᱟᱫ ᱢᱮᱭᱟ, ᱟᱨ ᱦᱟᱲᱟᱢ ᱦᱚᱲᱟᱜ ᱠᱟᱛᱷᱟ ᱫᱚᱠᱚ ᱵᱩᱡᱷᱟᱹᱣᱟ᱾ ᱮ ᱯᱩᱸᱰ ᱴᱩᱠᱩᱡ ᱪᱤᱰᱨᱟ ᱦᱟᱲᱟᱢ, ᱟᱢᱟᱜ ᱩᱵ ᱥᱟᱢᱵᱲᱟᱣ ᱛᱟᱢ, ᱳᱭ ᱫᱤᱱ ᱫᱚ ᱧᱩᱨᱩᱜ ᱠᱟᱱ ᱛᱟᱢ, ᱦᱟᱲᱟᱢᱮᱢ ᱤᱧᱮᱢ ᱥᱟᱢᱡᱷᱟᱣᱤᱧ ᱠᱟᱱ᱾